ᱢᱟ ᱟᱯᱮ ᱥᱟᱹᱜᱩᱱ ᱫᱤᱧᱟ᱾ ᱤᱧ ᱪᱷᱳᱴᱳᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱳᱞᱟᱞ ᱜᱚᱢᱠᱮ ᱤᱭᱩᱴᱤᱭᱩᱵ ᱪᱮᱱᱮᱞ᱾ ᱛᱤᱦᱤᱧ ᱫᱚᱵᱚ ᱪᱮᱫᱟ ᱡᱮ ᱥᱟᱱᱛᱟᱞᱤ ᱪᱮᱫ ᱞᱮᱠᱟ ᱵᱚ ᱪᱮᱫᱟ, ᱪᱮᱫ ᱞᱮᱠᱟ ᱵᱚ ᱚᱞᱟ, ᱪᱮᱫ ᱞᱮᱠᱟ ᱵᱚ ᱯᱟᱲᱦᱟᱣᱟ, ᱚᱱᱟ ᱤᱫᱤ ᱠᱟᱛᱮ᱾ ᱚᱱᱟ ᱢᱟᱲᱟᱝ ᱨᱮ ᱛᱤᱦᱤᱧ ᱫᱚ ᱯᱩᱱ ᱛᱷᱚᱠ ᱨᱮᱵᱚ ᱪᱮᱫᱟ, ᱢᱟᱱᱮ ᱯᱩᱱᱭᱟ ᱥᱴᱮᱯ ᱨᱮ᱾ ᱢᱤᱫ ᱫᱚ ᱦᱩᱭᱩᱜ ᱠᱟᱱᱟ ᱡᱮ ᱚᱞ ᱪᱤᱠᱤ ᱛᱮ ᱩᱥᱟᱹᱨᱟ ᱪᱮᱫ ᱞᱮᱠᱟ ᱵᱚ ᱚᱞᱟ, ᱚᱱᱟ ᱚᱞ ᱛᱤᱦᱤᱧ ᱵᱚ ᱪᱮᱫᱟ᱾ ᱫᱚᱥᱟᱨ ᱫᱚ ᱦᱩᱭᱩᱜ ᱠᱟᱱᱟ ᱡᱮ ᱦᱤᱱᱫᱤ ᱥᱮ ᱫᱮᱵᱽᱱᱟᱜᱚᱨᱤ ᱵᱮᱧᱡᱚᱱ ᱵᱚᱨᱱᱚ ᱞᱮᱠᱟᱛᱮ ᱥᱟᱱᱛᱟᱞᱤ ᱛᱮ ᱵᱮᱧᱡᱚᱱ ᱵᱚᱨᱱᱚ ᱠᱚ ᱵᱚ ᱚᱞᱟ᱾ ᱛᱮᱥᱨᱟ ᱥᱴᱮᱯ ᱫᱚ ᱦᱩᱭᱩᱜ ᱠᱟᱱᱟ ᱡᱮ ᱵᱟᱨ ᱠᱷᱟᱲᱤ, ᱡᱟᱦᱟᱸ ᱫᱚ ᱠᱟ, ᱠᱩ, ᱠᱤ, ᱠᱤ, ᱚᱱᱟ ᱵᱚ ᱪᱮᱫᱟ᱾ ᱟᱨ ᱢᱩᱪᱟᱹᱫ ᱨᱮᱫᱚ ᱵᱚ ᱪᱮᱫᱟ ᱡᱮ ᱟᱹᱭᱟᱹᱛ ᱠᱚ, ᱡᱮ ᱵᱟᱪᱠᱚ ᱠᱚ ᱥᱮ ᱪᱮᱫ ᱞᱮᱠᱟ ᱵᱚ ᱚᱞᱟ, ᱚᱱᱟ ᱠᱚᱵᱚ ᱪᱮᱫᱟ ᱛᱮᱦᱮᱧᱟᱜ ᱠᱞᱟᱥ ᱨᱮ᱾ ᱫᱮᱞᱟ ᱛᱟᱦᱚᱞᱮ ᱠᱞᱟᱥ ᱵᱚ ᱮᱛᱚᱦᱚᱵ ᱠᱟᱜ ᱜᱮ, ᱴᱷᱤᱠ ᱜᱮᱭᱟ? ᱛᱚ ᱚᱞ ᱪᱤᱠᱤ ᱛᱮ ᱩᱥᱟᱹᱨᱟ ᱚᱞ, ᱴᱷᱤᱠ ᱜᱮᱭᱟ? ᱚ ᱠᱟᱱᱟ, ᱱᱚᱣᱟ ᱫᱚ ᱚᱛ ᱠᱟᱱᱟ, ᱱᱚᱣᱟ ᱫᱚ ᱚ ᱠᱟᱱᱟ, ᱱᱚᱣᱟ ᱫᱚ ᱱᱚᱣᱟ ᱫᱚ ᱚ ᱠᱟᱱᱟ, ᱱᱚᱣᱟ ᱫᱚ ᱚᱝ ᱠᱟᱱᱟ, ᱱᱚᱣᱟ ᱫᱚ ᱚᱞ ᱠᱟᱱᱟ, ᱴᱷᱤᱠ ᱜᱮᱭᱟ? ᱚᱱᱠᱟ ᱜᱮ ᱦᱩᱭᱩᱜ ᱠᱟᱱᱟ, ᱱᱚᱣᱟ ᱫᱚ ᱟ ᱠᱟᱱᱟ, ᱱᱚᱣᱟ ᱫᱚ ᱟ ᱠᱟᱱᱟ, ᱱᱚᱣᱟ ᱫᱚ ᱟ, ᱱᱚᱣᱟ ᱫᱚ ᱟ, ᱱᱚᱣᱟ ᱫᱚ ᱟᱡ, ᱱᱚᱣᱟ ᱫᱚ ᱟᱢ, ᱱᱚᱣᱟ ᱫᱚ ᱟᱣ, ᱴᱷᱤᱠ ᱜᱮᱭᱟ? ᱤᱱᱟᱹ ᱛᱟᱭᱚᱢ ᱱᱚᱣᱟ ᱫᱚ ᱤ, ᱤ ᱫᱚ ᱱᱚᱝᱠᱟ, ᱤᱥ ᱫᱚ ᱱᱚᱝᱠᱟ, ᱛᱟᱨᱯᱚᱨᱮ ᱤ ᱫᱚ ᱤ, ᱱᱚᱣᱟ ᱫᱚ ᱤ ᱠᱟᱱᱟ᱾ ᱟᱨ ᱤᱦᱚ ᱡᱟᱦᱟᱸ ᱵᱚ ᱢᱮᱛᱟᱜ ᱠᱟᱱᱟ, ᱤ ᱠᱟᱱᱟ, ᱴᱷᱤᱠ ᱜᱮᱭᱟ? ᱟᱨ ᱱᱚᱣᱟ ᱫᱚ ᱤᱧ ᱠᱟᱱᱟ, ᱱᱚᱣᱟ ᱫᱚ ᱤᱨ ᱠᱟᱱᱟ, ᱴᱷᱤᱠ ᱜᱮᱭᱟ? ᱤᱱᱟᱹ ᱛᱟᱭᱚᱢ ᱩ, ᱟᱫᱚ ᱩ, ᱱᱚᱣᱟ ᱫᱚ ᱩᱪ, ᱱᱚᱣᱟ ᱫᱚ ᱩᱫ, ᱱᱚᱣᱟ ᱫᱚ ᱩᱲ, ᱱᱚᱣᱟ ᱫᱚ ᱩᱭ, ᱱᱚᱣᱟ ᱫᱚ ᱮ, ᱱᱚᱣᱟ ᱫᱚ ᱮᱯᱷ, ᱱᱚᱣᱟ ᱫᱚ ᱮᱰ, ᱱᱚᱣᱟ ᱫᱚ, ᱚ ᱟᱪᱪᱷᱟ, ᱱᱚᱣᱟ ᱫᱚ ᱮᱰ, ᱛᱟᱨᱯᱚᱨᱮ ᱮᱱ, ᱱᱚᱣᱟ ᱫᱚ ᱮᱱ, ᱱᱚᱣᱟ ᱫᱚ ᱮᱲ᱾ ᱚᱱᱠᱟ ᱜᱮ ᱦᱩᱭᱩᱜ ᱠᱟᱱᱟ᱾ ᱱᱚᱣᱟ ᱫᱚ ᱩ, ᱱᱚᱣᱟ ᱫᱚ ᱩᱴ, ᱱᱚᱣᱟ ᱫᱚ ᱩᱵ, ᱱᱚᱣᱟ ᱫᱚ ᱚᱝ, ᱚᱝ᱾ ᱱᱚᱣᱟ ᱫᱚ ᱪᱮᱫ? ᱱᱚᱣᱟ ᱫᱚ ᱳᱝ᱾ ᱟᱨ ᱱᱚᱣᱟ ᱫᱚ ᱚᱦ, ᱚᱦ᱾ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱨᱮᱞᱟ, ᱯᱷᱟᱨᱠᱟ ᱚᱛ᱾ ᱴᱷᱤᱠ ᱜᱮᱭᱟ᱾ ᱱᱚᱣᱟ ᱫᱚ ᱚ ᱠᱟᱱᱟ, ᱦᱩᱰᱤᱧ ᱪᱤᱠᱤ ᱛᱮ, ᱢᱟᱱᱮ ᱩᱥᱟᱹᱨᱟ, ᱡᱟᱦᱟᱸ ᱫᱚ ᱨᱟᱱᱤᱝ ᱥᱠᱨᱤᱯᱴ ᱵᱚᱱ ᱢᱮᱛᱟᱜ ᱠᱟᱱᱟ, ᱦᱮᱱᱰ ᱨᱟᱭᱴᱤᱝ ᱨᱮᱭᱟᱜ ᱨᱟᱱᱤᱝ ᱥᱠᱨᱤᱯᱴ᱾ ᱛᱚ ᱩᱥᱟᱹᱨᱟ ᱚᱞ ᱛᱮᱭᱟᱜ ᱠᱟᱱᱟ, ᱴᱩᱰᱩ ᱦᱟᱛᱮᱨ ᱡᱟᱦᱟᱸ ᱵᱚ ᱢᱮᱛᱟᱜ ᱠᱟᱱᱟ᱾ ᱱᱚᱣᱟ ᱫᱚ ᱚ ᱫᱚ ᱱᱚᱝᱠᱟ, ᱴᱷᱤᱠ ᱜᱮᱭᱟ᱾ ᱱᱚᱣᱟ ᱫᱚ ᱚ ᱠᱟᱱᱟ, ᱱᱚᱣᱟ ᱫᱚ ᱚᱛ ᱠᱟᱱᱟ᱾ ᱚ, ᱱᱚᱣᱟ ᱫᱚ ᱚ ᱠᱟᱱᱟ, ᱱᱚᱣᱟ ᱫᱚ ᱚ, ᱱᱚᱣᱟ ᱫᱚ ᱚᱞ ᱠᱟᱱᱟ᱾ ᱛᱚ ᱱᱚᱣᱟ ᱠᱚ ᱧᱮᱞ ᱢᱟ ᱡᱮ ᱚ ᱫᱚ ᱵᱟᱝ ᱪᱮᱛᱟᱱ ᱥᱮᱫ ᱨᱟᱠᱟᱵ ᱠᱟᱱ, ᱵᱟᱝ ᱞᱟᱛᱟᱨ ᱥᱮᱫ ᱟᱬᱜᱚᱱ ᱠᱟᱱ, ᱱᱚᱣᱟ ᱫᱚ ᱢᱮᱞᱟᱱ ᱜᱮᱭᱟ, ᱢᱟᱱᱮ ᱥᱚᱢᱟᱱ, ᱪᱮᱫ ᱞᱮᱠᱟ ᱮᱠᱫᱚᱢ ᱥᱟᱫᱷᱟᱨᱚᱱ ᱜᱮᱭᱟ, ᱴᱷᱤᱠ ᱜᱮᱭᱟ᱾ ᱚ, ᱚᱛ ᱦᱚᱸ ᱢᱮᱞᱟᱱ ᱜᱮᱭᱟ᱾ ᱚᱜ ᱨᱮᱭᱟᱜ ᱫᱚ ᱪᱮᱛᱟᱱ ᱥᱮᱫ ᱫᱟᱲᱮ ᱨᱟᱠᱟᱵ ᱠᱟᱱᱟ, ᱛᱟᱨᱯᱚᱨᱮ ᱱᱚᱰᱮ ᱫᱚ ᱱᱤᱭᱟᱹ ᱢᱮᱞᱟᱱ ᱛᱮ, ᱴᱷᱤᱠ ᱜᱮᱭᱟ᱾ ᱱᱚᱣᱟ ᱫᱚ ᱱᱚᱝᱠᱟ ᱚᱜ ᱫᱚᱵᱚ ᱚᱞᱟ᱾ ᱚᱝ ᱦᱚᱸ ᱢᱮᱞᱟᱱ ᱜᱮᱭᱟ, ᱱᱚᱣᱟ ᱫᱚ ᱵᱟᱝ ᱦᱩᱰᱤᱧ ᱢᱟᱨᱟᱝᱟ, ᱴᱷᱤᱠ ᱜᱮᱭᱟ᱾ ᱱᱚᱣᱟ ᱫᱚ ᱵᱟᱝ ᱦᱩᱰᱤᱧ ᱢᱟᱨᱟᱝᱚᱜᱼᱟ, ᱢᱮᱞᱟᱱ ᱜᱮᱭᱟ, ᱴᱷᱤᱠ ᱜᱮᱭᱟ᱾ ᱚᱞ ᱨᱮᱭᱟᱜ ᱫᱚ, ᱚ ᱨᱮᱭᱟᱜ ᱱᱤᱭᱟᱹ ᱫᱟᱲᱮ ᱫᱚ ᱞᱟᱛᱟᱨ ᱥᱮᱫ ᱟᱬᱜᱚᱱᱟ, ᱴᱷᱤᱠ ᱜᱮᱭᱟ᱾ ᱟ ᱦᱚᱸ ᱢᱮᱞᱟᱱ ᱜᱮᱭᱟ, ᱵᱟᱝ ᱦᱩᱰᱤᱧ ᱢᱟᱨᱟᱝ, ᱚᱱᱟ ᱪᱮᱛᱟᱱ ᱥᱮᱫ ᱨᱟᱠᱟᱵᱼᱟ, ᱵᱟᱝ ᱞᱟᱛᱟᱨ ᱥᱮᱫ ᱟᱬᱜᱚᱱᱟ, ᱢᱮᱞᱟᱱ ᱜᱮ ᱛᱟᱦᱮᱱᱟ᱾ ᱟᱜ ᱨᱮᱭᱟᱜ ᱫᱟᱲᱮ ᱫᱚ ᱪᱮᱛᱟᱱ ᱥᱮᱫ ᱛᱟᱦᱮᱱᱟ, ᱱᱚᱣᱟ ᱫᱚ ᱟᱜ ᱠᱟᱱᱟ, ᱴᱷᱤᱠ ᱜᱮᱭᱟ᱾ ᱟᱨ ᱟᱡ ᱫᱚ, ᱟᱡ ᱨᱮᱭᱟᱜ ᱫᱟᱲᱮ ᱦᱚᱸ ᱪᱮᱛᱟᱱ ᱥᱮᱫ ᱛᱟᱦᱮᱱᱟ, ᱟᱨ ᱱᱚᱛᱮ ᱫᱚ ᱢᱮᱞᱟᱱ ᱜᱮ, ᱚᱱᱠᱟ ᱟᱡ ᱫᱚᱠᱚ ᱚᱞᱟ᱾ ᱱᱚᱣᱟ ᱫᱚ ᱟᱢ ᱠᱟᱱᱟ, ᱱᱚᱣᱟ ᱫᱚ ᱢᱚ ᱡᱟᱦᱟᱸ ᱵᱚ ᱢᱮᱛᱟᱜ ᱠᱟᱱᱟ, ᱴᱷᱤᱠ ᱜᱮᱭᱟ᱾ ᱱᱚᱣᱟ ᱨᱮᱭᱟᱜ ᱫᱟᱲᱮ ᱫᱚ ᱞᱟᱛᱟᱨ ᱥᱮᱫ ᱟᱬᱜᱚᱱᱟ, ᱴᱷᱤᱠ ᱜᱮᱭᱟ᱾ ᱱᱚᱣᱟ ᱫᱚ ᱟᱣ ᱠᱟᱱᱟ, ᱟᱣ ᱫᱚ ᱱᱚᱝᱠᱟ ᱠᱟᱱᱟ, ᱴᱷᱤᱠ ᱜᱮᱭᱟ? ᱱᱚᱰᱮ ᱫᱷᱟᱹᱵᱤᱡ ᱫᱚ ᱢᱮᱞᱟᱱ ᱜᱮ, ᱛᱟᱨᱯᱚᱨᱮ ᱪᱮᱛᱟᱱ ᱥᱮᱫ ᱚᱱᱠᱟ ᱟᱹᱪᱩᱨ ᱛᱟᱭ ᱢᱮ᱾ ᱱᱚᱣᱟ ᱫᱚ ᱤᱥ ᱠᱟᱱᱟ, ᱱᱚᱣᱟ ᱫᱚ ᱤ ᱠᱟᱱᱟ, ᱴᱷᱤᱠ ᱜᱮᱭᱟ? ᱤ ᱨᱮᱭᱟᱜ ᱞᱟᱹᱴᱩ ᱫᱚ ᱞᱟᱛᱟᱨ ᱥᱮᱫ ᱟᱬᱜᱚᱱᱟ᱾ ᱱᱚᱣᱟ ᱫᱚ ᱤᱥ ᱠᱟᱱᱟ, ᱢᱟᱱᱮ ᱡᱟᱦᱟᱸ ᱫᱚ ᱤᱥᱤ ᱞᱮᱠᱟ, ᱴᱷᱤᱠ ᱜᱮᱭᱟ? ᱱᱚᱣᱟ ᱫᱚ ᱤᱦᱚ ᱠᱟᱱᱟ, ᱡᱟᱦᱟᱸ ᱫᱚ ᱦᱚ ᱵᱚ ᱢᱮᱛᱟᱜ ᱠᱟᱱᱟ, ᱱᱚᱣᱟ ᱫᱚ ᱢᱮᱞᱟᱱ ᱜᱮᱭᱟ᱾ ᱱᱚᱣᱟ ᱫᱚ ᱤᱧ ᱠᱟᱱᱟ, ᱤ ᱨᱮᱭᱟᱜ ᱫᱟᱲᱮ ᱫᱚ ᱞᱟᱛᱟᱨ ᱥᱮᱫ ᱟᱬᱜᱚᱱᱟ, ᱤᱝᱨᱮᱡᱤ ᱤᱭᱩ ᱞᱮᱠᱟ, ᱴᱷᱤᱠ ᱜᱮᱭᱟ? ᱱᱚᱣᱟ ᱫᱚ ᱤᱨ, ᱤᱨ ᱨᱮᱭᱟᱜ ᱚᱱᱟ ᱨᱮᱭᱟᱜ ᱫᱟᱲᱮ ᱛᱮᱫ ᱫᱚ ᱪᱮᱛᱟᱱ ᱥᱮᱫ ᱨᱟᱠᱟᱵᱟ᱾ ᱩ ᱫᱚ ᱢᱮᱞᱟᱱ ᱜᱮᱭᱟ, ᱵᱟᱝ ᱦᱩᱰᱤᱧ ᱢᱟᱨᱟᱝᱚᱜᱼᱟ, ᱴᱷᱤᱠ ᱜᱮᱭᱟ? ᱢᱟᱱᱮ ᱪᱮᱛᱟᱱ ᱥᱮᱫ ᱦᱚᱸ ᱵᱟᱝ ᱨᱟᱠᱟᱵᱼᱟ, ᱞᱟᱛᱟᱨ ᱥᱮᱫ ᱦᱚᱸ ᱵᱟᱝ ᱟᱬᱜᱚᱱᱟ, ᱱᱚᱣᱟ ᱫᱚ ᱢᱤᱫ ᱥᱚᱢᱚᱛᱚᱞ᱾ ᱩᱪ, ᱱᱚᱣᱟ ᱫᱚ ᱩᱪᱩᱫ ᱛᱮᱫ ᱫᱚ ᱪᱮᱛᱟᱱ ᱥᱮᱫ ᱨᱟᱠᱟᱵᱼᱟ᱾ ᱩᱫ ᱨᱮᱭᱟᱜ ᱦᱚᱸ ᱚᱱᱟ ᱫᱟᱲᱮ ᱫᱚ ᱪᱮᱛᱟᱱ ᱥᱮᱫ ᱨᱟᱠᱟᱵᱼᱟ, ᱠᱟᱲᱵᱚ ᱫᱚ᱾ ᱩᱲ ᱫᱚ ᱢᱮᱞᱟᱱ ᱜᱮ ᱛᱟᱦᱮᱱᱟ, ᱵᱟᱝ ᱦᱩᱰᱤᱧ ᱢᱟᱨᱟᱝᱚᱜᱼᱟ, ᱴᱷᱤᱠ ᱜᱮᱭᱟ? ᱱᱚᱣᱟ ᱫᱚ ᱦᱩᱭᱩᱜ ᱠᱟᱱᱟ ᱩᱭ, ᱩᱭ ᱦᱚᱸ ᱢᱮᱞᱟᱱ ᱜᱮᱭᱟ, ᱵᱟᱝ ᱦᱩᱰᱤᱧ ᱢᱟᱨᱟᱝᱚᱜᱼᱟ᱾ ᱱᱚᱣᱟ ᱮ, ᱮ ᱦᱚᱸ ᱵᱟᱝ ᱦᱩᱰᱤᱧ ᱢᱟᱨᱟᱝᱚᱜᱼᱟ, ᱢᱮᱞᱟᱱ ᱜᱮ ᱛᱟᱦᱮᱱᱟ᱾ ᱮᱯᱷ, ᱮᱯᱷ ᱨᱮᱭᱟᱜ ᱚᱱᱟ ᱠᱟᱲᱵᱚ ᱫᱚ, ᱚᱱᱟ ᱵᱟᱸᱠᱮ ᱫᱚ ᱪᱮᱛᱟᱱ ᱥᱮᱫ ᱟᱨ ᱱᱚᱛᱮ ᱫᱚ ᱢᱮᱞᱟᱱ ᱜᱮ ᱛᱟᱦᱮᱱᱟ᱾ ᱮᱰ ᱦᱚᱸ ᱵᱟᱝ ᱦᱩᱰᱤᱧ ᱢᱟᱨᱟᱝᱚᱜᱼᱟ, ᱮᱱᱠᱟ ᱜᱮ ᱢᱮᱞᱟᱱ ᱜᱮ᱾ ᱱᱚᱣᱟ ᱫᱚ ᱮᱱ ᱠᱟᱱᱟ, ᱴᱷᱤᱠ ᱜᱮᱭᱟ? ᱮᱱ ᱦᱚᱸ ᱚᱱᱠᱟ ᱜᱮ᱾ ᱱᱚᱣᱟ ᱫᱚ ᱮᱲᱮ ᱠᱚ ᱢᱮᱛᱟᱜᱼᱟ᱾ ᱤᱱᱟᱹ ᱮᱲ ᱨᱮᱭᱟᱜ ᱪᱟᱲᱵᱚᱞ ᱫᱚ ᱪᱮᱛᱟᱱ ᱥᱮᱫ ᱨᱟᱠᱟᱵᱼᱟ, ᱴᱷᱤᱠ ᱜᱮᱭᱟ? ᱳᱰ ᱦᱚᱸ ᱵᱟᱝ ᱦᱩᱰᱤᱧ ᱢᱟᱨᱟᱝᱚᱜᱼᱟ, ᱥᱚᱢᱚᱛᱚᱞ, ᱢᱟᱱᱮ ᱢᱮᱞᱟᱱ ᱜᱮᱭᱟ᱾ ᱳ ᱦᱚᱸ, ᱳᱰ ᱨᱮᱭᱟᱜ ᱫᱟᱲᱮ ᱫᱚ ᱪᱮᱛᱟᱱ ᱥᱮᱫ, ᱳᱵ ᱫᱚ ᱢᱮᱞᱟᱱ ᱜᱮᱭᱟ᱾ ᱚᱝ ᱨᱮᱭᱟᱜ ᱚᱱᱟ ᱫᱚ ᱡᱮᱭᱥᱮ ᱱᱚᱣᱟ ᱴᱩᱯᱤ ᱛᱮ ᱚᱱᱟ ᱪᱟᱲᱵᱚᱞ ᱛᱮᱫ ᱫᱚ ᱵᱟᱸᱠᱮ ᱛᱟᱦᱮᱱᱟ, ᱟᱨ ᱱᱚᱣᱟ ᱫᱚ ᱚᱦᱚᱜ ᱠᱟᱱᱟ, ᱴᱷᱤᱠ ᱜᱮᱭᱟ? ᱚᱱᱟ ᱫᱚ ᱚᱦᱚᱜ ᱠᱟᱱᱟ᱾ ᱟᱫᱚ ᱢᱩ ᱴᱩᱸᱰᱟᱹ ᱫᱚ ᱡᱟᱦᱟᱸ ᱫᱚ ᱪᱚᱱᱫᱚ ᱵᱤᱱᱫᱩ ᱥᱮ ᱢᱩ ᱛᱮ ᱩᱪᱪᱟᱨᱚᱱ᱾ ᱜᱟᱹᱦᱞᱟᱹ ᱴᱩᱸᱰᱟᱹ ᱡᱟᱦᱟᱸ ᱫᱚ ᱢᱚᱪᱟ ᱟᱲᱟᱝ ᱠᱚ ᱜᱟᱹᱦᱞᱟᱹᱜᱼᱟ, ᱴᱷᱤᱠ ᱜᱮᱭᱟ? ᱱᱚᱣᱟ ᱫᱚ ᱨᱮᱞᱟ ᱠᱟᱱᱟ, ᱡᱟᱦᱟᱸ ᱫᱚ ᱨᱟᱦᱟ ᱨᱟᱣᱟ᱾ ᱱᱚᱣᱟ ᱫᱚ ᱯᱷᱟᱨᱟᱠ ᱵᱟᱨᱭᱟ ᱯᱷᱟᱨᱟᱠ, ᱟᱨ ᱱᱚᱣᱟ ᱫᱚ ᱚᱦᱚᱫ ᱠᱟᱱᱟ, ᱡᱟᱦᱟᱸ ᱫᱚ ᱨᱟᱭ ᱚᱞ, ᱴᱷᱤᱠ ᱜᱮᱭᱟ? ᱱᱚᱣᱟ ᱦᱩᱭᱱᱟ ᱚᱞᱪᱤᱠᱤ ᱛᱤ ᱛᱮᱭᱟᱜ ᱩᱥᱟᱹᱨᱟ ᱚᱞ ᱛᱮ ᱩᱥᱟᱹᱨᱟ ᱚᱞ᱾ ᱱᱤᱛᱚᱜ ᱫᱚ ᱦᱩᱭᱩᱜ ᱠᱟᱱᱟ ᱦᱤᱱᱫᱤ ᱞᱮᱠᱟᱛᱮ ᱫᱚᱥᱟᱨ ᱥᱴᱮᱯ, ᱡᱟᱦᱟᱸ ᱫᱚ, ᱴᱷᱤᱠ ᱜᱮᱭᱟ, ᱡᱟᱦᱟᱸ ᱫᱚ ᱯᱩᱭᱞᱩ ᱥᱴᱮᱯ ᱠᱟᱱᱟ, ᱯᱷᱟᱥᱴ ᱥᱴᱮᱯ, ᱴᱷᱤᱠ ᱜᱮᱭᱟ᱾ ᱱᱤᱭᱟᱹ ᱫᱚ ᱥᱮᱠᱮᱱᱰ ᱥᱴᱮᱯ ᱫᱚ ᱪᱮᱫ ᱵᱚ ᱪᱮᱫᱟ? ᱥᱴᱮᱯ ᱫᱚ ᱱᱚᱣᱟ ᱵᱚ ᱪᱮᱫᱟ ᱡᱮ ᱦᱤᱱᱫᱤ ᱵᱮᱧᱡᱚᱱ ᱵᱚᱨᱱᱚ ᱞᱮᱠᱟᱛᱮ ᱥᱟᱱᱛᱟᱲᱤ ᱛᱮ ᱵᱮᱧᱡᱚᱱ ᱵᱚᱨᱱᱚ ᱠᱚ, ᱴᱷᱤᱠ ᱜᱮᱭᱟ᱾ ᱚᱱᱟ ᱫᱚ ᱱᱚᱝᱠᱟ ᱵᱩᱡᱷᱟᱹᱣ ᱢᱟ, ᱡᱮᱭᱥᱮ ᱱᱚᱣᱟ ᱫᱚ ᱠᱚ ᱠᱟᱱᱟ, ᱠᱚ ᱠᱟᱱᱟ᱾ ᱛᱚ ᱠᱚ ᱫᱚ ᱪᱮᱫ ᱞᱮᱠᱟ ᱵᱚ ᱚᱞᱟ? ᱱᱚᱰᱮ ᱱᱚᱜᱼᱚᱭ ᱠᱚ, ᱴᱷᱤᱠ ᱜᱮᱭᱟ᱾ ᱛᱟᱦᱞᱮ ᱠᱚ, ᱠᱚ ᱟᱨ ᱚᱱᱟ ᱚ, ᱛᱟᱦᱞᱮ ᱠᱚ ᱦᱩᱭᱩᱜᱼᱟ᱾ ᱚᱱᱟ ᱫᱚ ᱠᱚ ᱦᱩᱭᱱᱟ, ᱴᱷᱤᱠ ᱜᱮᱭᱟ᱾ ᱠᱷᱚ ᱫᱚ ᱪᱮᱫ ᱞᱮᱠᱟ ᱵᱚ ᱚᱞᱟ? ᱠᱷᱚ ᱫᱚ ᱱᱚᱝᱠᱟ ᱵᱚ ᱚᱞᱟ᱾ ᱠᱷᱚ ᱫᱚ ᱪᱮᱫ ᱞᱮᱠᱟ ᱵᱚ ᱚᱞᱟ? ᱠᱚ, ᱠᱷᱚ ᱟᱨ ᱦᱚᱸ ᱚᱱᱟ ᱚᱦᱚᱜ ᱵᱚ ᱡᱩᱜᱟ᱾ ᱠᱷᱚ, ᱚᱦᱚᱜ ᱟᱨ ᱚ᱾ ᱪᱮᱫ ᱞᱮᱠᱟ ᱩᱪᱪᱟᱨᱚᱱ? ᱠᱚ, ᱚᱦᱚᱜ, ᱠᱷᱚ, ᱚ, ᱠᱷᱚ᱾ ᱡᱩᱫᱤ ᱟᱵᱚ ᱱᱚᱝᱠᱟ, ᱛᱟᱦᱞᱮ ᱱᱚᱣᱟ ᱨᱮᱫᱚ ᱟ ᱵᱚ ᱚᱞᱟ, ᱱᱚᱣᱟ ᱮ ᱨᱮᱫᱚ ᱚ, ᱴᱷᱤᱠ ᱜᱮᱭᱟ᱾ ᱚᱱᱟ ᱫᱚ ᱛᱟᱦᱞᱮ ᱱᱚᱣᱟ ᱠᱤᱱ ᱫᱚ ᱠᱚ ᱦᱩᱭᱱᱟ, ᱱᱚᱰᱮ ᱦᱚᱸ ᱠᱚ᱾ ᱱᱤᱭᱟᱹ ᱫᱚ ᱠᱷᱚ᱾ ᱠᱷᱚ ᱫᱚ ᱪᱮᱫ ᱞᱮᱠᱟ ᱵᱚ ᱚᱞᱟ? KH A, ᱚᱱᱠᱟ ᱵᱚ ᱚᱞᱟ ᱛᱚ᱾ ᱛᱟᱦᱞᱮ ᱠᱷᱚ ᱫᱚ ᱪᱮᱫ ᱞᱮᱠᱟ ᱵᱚ ᱚᱞᱟ? ᱛᱟᱦᱞᱮ ᱱᱚᱣᱟ ᱨᱮᱫᱚ ᱠᱚ ᱟᱨ ᱚᱦᱚᱜ ᱞᱟᱹᱜᱤᱫ, ᱚᱱᱟ H ᱞᱟᱹᱜᱤᱫ ᱫᱚ ᱚᱱᱟ ᱚᱦᱚᱜ ᱵᱚ ᱚᱞᱟ, ᱚᱱᱟ᱾ ᱛᱟᱦᱞᱮ ᱚᱱᱟ ᱫᱚ ᱚᱦᱚᱜ ᱟᱨ ᱱᱚᱣᱟ A ᱨᱮᱫᱚ ᱚ, ᱛᱟᱦᱞᱮ ᱠᱷᱚ ᱦᱩᱭᱩᱜᱼᱟ᱾ ᱱᱚᱣᱟ ᱫᱚ ᱜᱚ ᱵᱚ ᱚᱞᱟ᱾ ᱜᱚ ᱫᱚ ᱪᱮᱫ ᱞᱮᱠᱟ? ᱜᱚ ᱫᱚ ᱦᱚᱸᱜᱼᱚ ᱱᱚᱰᱮᱧ ᱚᱞ ᱠᱟᱜᱼᱟ ᱜᱚ, ᱟᱨ ᱚᱱᱟ ᱚᱞ ᱠᱷᱟᱡ ᱜᱮ ᱚ, ᱛᱟᱦᱞᱮ ᱜᱚ ᱦᱩᱭᱱᱟ᱾ ᱟᱫᱚ ᱪᱮᱫ ᱞᱮᱠᱟ ᱜᱚ ᱫᱚ? ᱱᱚᱝᱠᱟ, ᱴᱷᱤᱠ ᱜᱮᱭᱟ᱾ ᱛᱟᱦᱞᱮ ᱜᱚ ᱫᱚ ᱪᱮᱫ ᱞᱮᱠᱟ ᱵᱚ ᱚᱞᱟ? ᱜᱚ ᱢᱟᱱᱮ ᱦᱚᱸᱜᱼᱚ ᱱᱟ ᱟᱨ ᱚ, ᱤᱱᱟᱹ ᱠᱷᱟᱡ ᱜᱮ, ᱢᱟᱱᱮ ᱱᱤᱭᱟᱹ ᱞᱟᱹᱜᱤᱫ ᱫᱚ ᱱᱚᱣᱟ, ᱱᱚᱣᱟ ᱞᱟᱹᱜᱤᱫ ᱫᱚ ᱱᱚᱣᱟ, ᱴᱷᱤᱠ ᱜᱮᱭᱟ᱾ ᱚᱦᱚᱜ ᱞᱟᱹᱜᱤᱫ ᱫᱚ ᱱᱚᱣᱟ, ᱠᱚ ᱞᱟᱹᱜᱤᱫ ᱫᱚ ᱱᱚᱣᱟ, ᱚ ᱞᱟᱹᱜᱤᱫ ᱫᱚ ᱱᱚᱣᱟ, ᱴᱷᱤᱠ ᱜᱮᱭᱟ᱾ ᱠᱷᱚ, ᱟᱫᱚ ᱪᱮᱫ ᱵᱚ ᱩᱪᱪᱟᱨᱚᱱ ᱫᱟ? ᱠᱷᱚ, ᱠᱷᱚ ᱟᱨ ᱚᱦᱚᱜ᱾ ᱪᱮᱫ ᱞᱮᱠᱟ? ᱠᱷᱚ, ᱠᱷᱚ, ᱚ, ᱴᱷᱤᱠ ᱜᱮᱭᱟ᱾ ᱛᱟᱦᱞᱮ ᱠᱷᱚ, ᱜᱚ, ᱜᱚ ᱢᱟᱱᱮ ᱦᱚᱸᱜᱼᱚ ᱱᱟᱴᱟᱜ, ᱟᱨ ᱚᱦᱚᱜ ᱢᱟᱱᱮ ᱦᱚᱸᱜᱼᱚ ᱱᱟᱴᱟᱜ, ᱟᱨ ᱚ, ᱮ ᱨᱮᱫᱚ ᱚ, ᱴᱷᱤᱠ ᱜᱮᱭᱟ᱾ ᱛᱟᱦᱞᱮ ᱚᱱᱟ ᱫᱚ ᱜᱷᱚ ᱦᱩᱭᱱᱟ᱾ ᱛᱟᱦᱞᱮ ᱚᱱᱟ ᱫᱚ ᱜᱷᱚ, ᱴᱷᱤᱠ ᱜᱮᱭᱟ᱾ ᱚᱱᱟ ᱫᱚ ᱚᱝ ᱠᱟᱱᱟ, ᱚᱝ᱾ ᱪᱮᱫ ᱠᱟᱱᱟ ᱚᱱᱟ ᱫᱚ? ᱚᱱᱟ ᱫᱚ ᱚᱝ ᱠᱟᱱᱟ, ᱴᱷᱤᱠ ᱜᱮᱭᱟ᱾ ᱱᱚᱣᱟ ᱫᱚ ᱚᱝ ᱠᱟᱱᱟ᱾ ᱱᱚᱣᱟ ᱫᱚ ᱪᱚ ᱠᱟᱱᱟ᱾ ᱪᱚ ᱫᱚ ᱪᱮᱫ ᱞᱮᱠᱟ ᱵᱚᱱ ᱡᱮᱢᱚᱱ ᱥᱟᱵ ᱮᱱᱟ, ᱪᱚ, ᱪᱚ, ᱩᱪ ᱟᱨ ᱚ, ᱪᱚ᱾ ᱢᱟᱱᱮ ᱪᱚ ᱫᱚ ᱪᱮᱫ ᱞᱮᱠᱟ? CH ᱱᱚᱝᱠᱟ ᱠᱚ ᱚᱞᱟ ᱛᱚ, ᱴᱷᱤᱠ ᱜᱮᱭᱟ᱾ ᱛᱟᱦᱞᱮ ᱱᱚᱣᱟ ᱫᱚ ᱮ, ᱛᱟᱦᱞᱮ ᱱᱤᱭᱟᱹ ᱨᱮᱫᱚ ᱪᱚ ᱦᱩᱭᱩᱜ ᱠᱟᱱᱟ, ᱪᱚ ᱟᱨ ᱚ, ᱟᱨ ᱮ ᱨᱮᱫᱚ ᱚ, ᱛᱟᱦᱞᱮ ᱚᱱᱟ ᱫᱚ ᱪᱚ, ᱪᱷᱚ, ᱴᱷᱤᱠ ᱜᱮᱭᱟ᱾ ᱛᱟᱦᱞᱮ ᱱᱚᱣᱟ ᱫᱚ ᱪᱷᱚ, ᱪᱷᱚ ᱫᱚ ᱪᱮᱫ ᱞᱮᱠᱟ ᱵᱚ ᱚᱞᱟ? ᱪᱷᱚ ᱫᱚ ᱱᱚᱝᱠᱟ ᱵᱚ ᱚᱞᱟ, ᱪᱷᱚ᱾ ᱟᱨ ᱱᱚᱣᱟ ᱞᱟᱹᱜᱤᱫ ᱚᱱᱟ ᱛᱮᱨᱮ ᱪᱷᱚ ᱢᱟᱱᱮ ᱪᱚ ᱟᱨ ᱤᱭᱟᱹ ᱚᱱᱟ ᱮᱪ ᱨᱮ, ᱚᱱᱟ ᱫᱚ ᱱᱚᱣᱟ, ᱚᱱᱟ ᱫᱚ ᱚ, ᱟᱨ ᱱᱚᱣᱟ ᱤᱭᱟᱹ ᱨᱮᱫᱚ ᱚ᱾ ᱛᱟᱦᱞᱮ ᱱᱚᱣᱟ ᱫᱚ ᱪᱮᱫᱠᱟ ᱵᱚ ᱚᱞᱟ? ᱪᱷᱚ᱾ ᱢᱟᱱᱮ ᱦᱚᱸᱜᱼᱚ ᱱᱟ ᱚ ᱟᱨ ᱚ, ᱪᱷᱚ᱾ ᱴᱷᱤᱠ ᱜᱮᱭᱟ᱾ ᱱᱚᱣᱟ ᱫᱚ ᱡᱚ ᱠᱟᱱᱟ᱾ ᱡᱚ ᱫᱚ ᱚᱱᱠᱟ᱾ ᱡᱚ ᱟᱨ ᱱᱚᱣᱟ ᱚ᱾ ᱢᱟᱱᱮ ᱦᱮᱱᱟ ᱚ᱾ ᱢᱟᱱᱮ ᱡᱚ ᱫᱚ ᱱᱚᱝᱠᱟ ᱵᱚ ᱚᱞᱟ ᱛᱚ᱾ ᱛᱟᱦᱞᱮ ᱡᱚ ᱟᱨ ᱮ ᱨᱮᱫᱚ ᱚ᱾ ᱴᱷᱤᱠ ᱜᱮᱭᱟ᱾ ᱟᱫᱚ ᱡᱚ᱾ ᱡᱷᱚ᱾ ᱱᱚᱣᱟ ᱫᱚ ᱪᱮᱫ ᱠᱟᱱᱟ? ᱡᱷᱚ᱾ ᱡᱷᱚ ᱛᱷᱚ ᱫᱚ ᱪᱮᱫ ᱞᱮᱠᱟ ᱵᱚ ᱚᱞᱟ? ᱱᱚᱝᱠᱟ ᱵᱚ ᱚᱞᱟ ᱛᱚ᱾ ᱱᱚᱝᱠᱟ ᱵᱚ ᱚᱞᱟ᱾ ᱛᱟᱦᱞᱮ ᱱᱚᱣᱟ ᱨᱮᱫᱚ ᱡᱚ ᱟᱨ ᱚᱦᱚᱜ ᱨᱮᱫᱚ ᱢᱟᱱᱮ ᱚᱱᱟᱴᱟᱜ ᱚ ᱵᱚ ᱚᱞᱟ᱾ ᱟᱨ ᱤ ᱨᱮᱫᱚ, ᱴᱷᱤᱠ ᱜᱮᱭᱟ᱾ ᱛᱟᱦᱞᱮ ᱚᱱᱟ ᱫᱚ ᱪᱮᱫ ᱦᱩᱭᱱᱟ? ᱡᱷᱚ ᱦᱩᱭᱱᱟ᱾ ᱡᱷᱚ, ᱚᱦᱚᱜ, ᱟᱨ ᱚᱱᱟ ᱫᱚ ᱧᱚ᱾ ᱧᱚ ᱫᱚ ᱢᱟᱱᱮ ᱧᱚ, ᱧᱚ᱾ ᱟᱫᱚ ᱱᱚᱣᱟ ᱫᱚ ᱧᱚ ᱵᱚᱱ ᱢᱮᱱᱟ ᱛᱚ᱾ ᱱᱚᱣᱟ ᱫᱚ ᱧᱚ᱾ ᱟᱨ ᱛᱟᱦᱞᱮ ᱧᱚ, ᱱᱚᱣᱟ ᱫᱚ ᱱᱚᱝᱠᱟ, ᱴᱷᱤᱠ ᱜᱮᱭᱟ᱾ ᱢᱟᱱᱮ ᱧᱚ, ᱚ, ᱧᱚ᱾ ᱟᱫᱚ ᱪᱮᱫ? ᱧᱚ᱾ ᱴᱷᱤᱠ ᱜᱮᱭᱟ᱾ ᱚᱱᱠᱟ ᱜᱮ ᱴᱚ, ᱚ, ᱛᱟᱦᱞᱮ ᱴᱚ ᱟᱨ ᱚ ᱢᱮᱱᱫᱚ ᱱᱚᱣᱟ, ᱴᱷᱤᱠ ᱜᱮᱭᱟ᱾ ᱱᱚᱣᱟ ᱫᱚ ᱱᱚᱝᱠᱟ ᱵᱚ ᱚᱞᱟ ᱛᱚ, ᱛᱟᱦᱞᱮ ᱟᱫᱚ ᱴᱚ ᱢᱟᱱᱮ ᱚ ᱛᱚ, ᱛᱟᱦᱞᱮ ᱱᱚᱣᱟ ᱫᱚ ᱴᱚ ᱦᱩᱭᱱᱟ᱾ ᱱᱚᱣᱟ ᱫᱚ ᱴᱷᱚ, ᱪᱮᱫ ᱵᱚ ᱚᱞᱟ? ᱴᱷᱚ᱾ ᱪᱮᱫ ᱞᱮᱠᱟ ᱵᱚ ᱚᱞᱟ? ᱱᱚᱝᱠᱟ ᱵᱚ ᱚᱞᱟ ᱛᱚ, ᱛᱟᱦᱞᱮ ᱱᱚᱣᱟ ᱫᱚ ᱪᱮᱫ ᱞᱮᱠᱟ? ᱴᱚ ᱟᱨ ᱚᱱᱟ ᱮᱭᱤᱪ ᱨᱮᱫᱚ ᱚᱱᱟ ᱚᱦᱚᱜ ᱵᱚ ᱚᱞᱟ ᱟᱨ ᱤ ᱨᱮᱫᱚ ᱚ ᱵᱚ ᱚᱞᱟ᱾ ᱛᱟᱦᱞᱮ ᱪᱮᱫ ᱦᱩᱭᱱᱟ? ᱚᱱᱟ ᱫᱚ ᱴᱚ, ᱚᱦᱚᱜ, ᱟᱫᱚ ᱴᱷᱚ᱾ ᱰᱚ, ᱰᱚ ᱫᱚ ᱪᱮᱫ ᱞᱮᱠᱟ ᱵᱚ ᱚᱞᱟ? DA, ᱴᱷᱤᱠ ᱜᱮᱭᱟ᱾ ᱛᱚ ᱱᱚᱣᱟ ᱫᱚ ᱟᱫᱚ ᱰᱚ, ᱟ, ᱚᱱᱠᱟ ᱢᱮᱱᱫᱚ ᱚᱱᱟ ᱦᱟᱱᱮ ᱰᱤ ᱱᱤᱭᱟᱹ ᱟᱨ ᱱᱚᱣᱟ, ᱴᱷᱤᱠ ᱜᱮᱭᱟ᱾ ᱟᱫᱚ ᱰᱚ ᱦᱩᱭᱱᱟ᱾ ᱪᱮᱫ? ᱰᱚ᱾ ᱟᱫᱚ ᱰᱚ, ᱱᱚᱣᱟ ᱫᱚ ᱰᱷᱚ᱾ ᱰᱷᱚ ᱫᱚ ᱪᱮᱫ ᱞᱮᱠᱟ ᱵᱚ ᱚᱞᱟ? DHA, ᱴᱷᱤᱠ ᱜᱮᱭᱟ᱾ ᱛᱟᱦᱞᱮ ᱪᱮᱫ? ᱱᱚᱣᱟ ᱫᱚ ᱰᱚ, ᱟᱨ ᱱᱚᱣᱟ ᱮᱭᱤᱪ ᱨᱮᱫᱚ ᱚᱦᱚᱜ, ᱚᱱᱟ ᱮᱭᱤᱪ ᱨᱮᱫᱚ ᱚᱦᱚᱜ ᱵᱚ ᱚᱞᱟ᱾ ᱟᱨ ᱱᱚᱣᱟ ᱫᱚ ᱚ᱾ ᱛᱟᱦᱞᱮ ᱱᱚᱣᱟ ᱫᱚ ᱰᱷᱚ ᱦᱩᱭᱱᱟ᱾ ᱰᱷᱚ, ᱰᱷᱚ, ᱚ ᱟᱨ ᱚ᱾ ᱴᱷᱤᱠ ᱜᱮᱭᱟ᱾ ᱟᱫᱚ ᱰᱷᱚ ᱦᱩᱭᱱᱟ᱾ ᱚᱱᱟ ᱫᱚ ᱱᱚ ᱠᱟᱱᱟ, ᱢᱚᱲᱫᱚᱧ, ᱡᱟᱦᱟᱸ ᱫᱚ ᱱᱚ ᱮ᱾ ᱴᱷᱤᱠ ᱜᱮᱭᱟ᱾ ᱱᱚᱣᱟ ᱫᱚ ᱮᱱ ᱠᱟᱱᱟ, ᱱᱚᱣᱟ ᱮ, ᱱᱚᱰᱮ ᱮᱱ ᱟᱨ ᱱᱚᱣᱟ ᱚ ᱨᱮᱫᱚ ᱚ, ᱮ ᱨᱮᱫᱚ ᱚ ᱵᱚ ᱚᱞᱟ᱾ ᱛᱟᱦᱞᱮ ᱱᱚᱣᱟ ᱫᱚ ᱱᱚ ᱦᱩᱭᱱᱟ᱾ ᱴᱷᱤᱠ ᱜᱮᱭᱟ᱾ ᱱᱚᱣᱟ ᱫᱚ ᱴᱚ, ᱴᱷᱚ, ᱰᱚ, ᱰᱷᱚ, ᱢᱚᱲᱫᱚᱧ᱾ ᱤᱱᱟᱹ ᱛᱟᱭᱚᱢ ᱢᱮᱱᱟᱜᱼᱟ ᱛᱚ, ᱛᱚ, ᱛᱷᱚ, ᱫᱚ, ᱫᱚ, ᱫᱚᱦᱚ ᱟᱨ ᱫᱚᱱᱛᱚ ᱱᱚ᱾ ᱛᱚ ᱫᱚ ᱪᱮᱫ ᱞᱮᱠᱟ ᱵᱚᱱ, ᱛᱚ ᱢᱟᱱᱮ ᱦᱚᱸᱜᱼᱚ ᱱᱟ ᱛᱚ, ᱛᱚ ᱟᱨ ᱚ, ᱢᱟᱱᱮ ᱦᱚᱸᱜᱼᱚ ᱱᱟᱴᱟᱜ ᱚ᱾ ᱟᱫᱚ ᱛᱷᱚ, ᱛᱷᱚ ᱫᱚ ᱪᱮᱫ ᱞᱮᱠᱟ ᱵᱚ ᱚᱞᱟ? ᱡᱮᱢᱚᱱ ᱛᱚ, ᱱᱚᱝᱠᱟ ᱵᱚ ᱚᱞᱟ᱾ ᱛᱚ ᱱᱤᱭᱟᱹ ᱫᱚ ᱛᱚ, ᱤᱪᱮ ᱨᱮᱫᱚ ᱚᱦᱚ, ᱢᱟᱱᱮ ᱦᱚᱸᱜᱼᱚ ᱱᱟ ᱚᱦᱚ, ᱟᱨ ᱮ ᱨᱮᱫᱚ ᱚ, ᱴᱷᱤᱠ ᱜᱮᱭᱟ᱾ ᱛᱟᱦᱚᱞᱮ ᱪᱮᱫ ᱦᱩᱭᱱᱟ? ᱛᱚ, ᱚᱦᱚ, ᱚ᱾ ᱫᱚ ᱫᱚ ᱱᱚᱝᱠᱟ, ᱫᱷᱚ, ᱱᱚᱣᱟ ᱫᱚ ᱫᱚ, ᱚᱦᱚ, ᱚ, ᱟᱨ ᱱᱚᱣᱟ ᱫᱚ ᱢᱩᱨᱫᱷᱚᱱᱭᱚ, ᱴᱷᱤᱠ ᱜᱮᱭᱟ᱾ ᱚᱱᱠᱟ ᱜᱮ ᱦᱩᱭᱩᱜ ᱠᱟᱱᱟ ᱯᱚ, ᱛᱷᱚ, ᱫᱚ, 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 ᱛᱚ᱾ ᱟᱫᱚ ᱫᱚ ᱯᱚ, ᱯᱚ, ᱦᱚ, ᱵᱚ, ᱦᱚ, ᱚᱱᱟ ᱫᱚ ᱢᱚ᱾ ᱛᱟᱦᱞᱮ ᱪᱮᱫ ᱞᱮᱠᱟ? ᱯᱚ ᱫᱚ ᱱᱚᱝᱠᱟ ᱵᱚ ᱚᱞᱟ, ᱚ᱾ ᱯᱷᱚ, ᱯᱷᱚ ᱫᱚ ᱱᱚᱝᱠᱟ, ᱚ, ᱚ, ᱚ᱾ ᱵᱚ ᱫᱚ ᱱᱚᱝᱠᱟ, ᱚᱱᱟ ᱫᱚ ᱵᱷᱚ, ᱵᱚ, ᱚᱦᱚ, ᱚ, ᱚᱱᱟ ᱫᱚ ᱵᱷᱚ ᱦᱩᱭᱱᱟ, ᱚᱱᱟ ᱫᱚ ᱢᱚ, ᱢᱚ, ᱟᱫᱚ ᱢᱚ ᱦᱩᱭᱱᱟ᱾ ᱴᱷᱤᱠ ᱜᱮᱭᱟ᱾ ᱛᱟᱦᱞᱮ ᱯᱚ, ᱯᱷᱚ, ᱵᱚ, ᱵᱷᱚ, ᱢᱚ᱾ ᱴᱷᱤᱠ ᱜᱮᱭᱟ᱾ ᱤᱱᱟᱹ ᱛᱟᱭᱚᱢ ᱡᱚ, ᱯᱩᱥᱛᱩ ᱱᱚᱝᱠᱟ, ᱴᱷᱤᱠ ᱜᱮᱭᱟ, ᱚ ᱠᱟᱱᱟ ᱯᱩᱥᱛᱩ᱾ ᱱᱚᱣᱟ ᱨᱚ, ᱨᱚ ᱫᱚ ᱥᱟᱱᱛᱟᱲ ᱱᱚ, ᱴᱷᱤᱠ ᱜᱮᱭᱟ, ᱟᱫᱚ ᱨᱚ ᱠᱟᱱᱟ, ᱴᱷᱤᱠ ᱜᱮᱭᱟ᱾ ᱤᱱᱟᱹ ᱛᱟᱭᱚᱢ ᱞᱚ ᱫᱚ ᱪᱮᱫ ᱞᱮᱠᱟ ᱵᱚ ᱚᱞᱟ? ᱚᱱᱟ ᱥᱟᱱᱛᱟᱞᱤ ᱱᱚᱝᱠᱟ ᱞᱚ, ᱛᱟᱨᱯᱚᱨᱮ ᱵᱚ, ᱵᱚ ᱫᱚ ᱥᱟᱱᱛᱟᱞᱤ ᱛᱮ ᱵᱚ ᱫᱚ ᱱᱚᱝᱠᱟ, ᱴᱷᱤᱠ ᱜᱮᱭᱟ᱾ ᱤᱱᱟᱹ ᱛᱟᱭᱚᱢ ᱛᱟᱞᱮ ᱵᱚᱥᱚ, ᱫᱚ ᱯᱮᱴ ᱠᱟᱴᱟ ᱢᱚᱫᱷᱭᱚ ᱥᱚ ᱟᱨ ᱫᱚᱱᱛᱚ ᱥᱚ᱾ ᱥᱟᱱᱛᱟᱞᱤ ᱛᱮᱫᱚ ᱢᱤᱫᱴᱮᱡ ᱜᱮ ᱥᱚ ᱢᱮᱱᱟᱜᱼᱟ, ᱴᱷᱤᱠ ᱜᱮᱭᱟ᱾ ᱱᱤᱭᱟᱹ ᱯᱮᱱᱮ ᱥᱚ ᱨᱮᱭᱟᱜ ᱢᱤᱫᱴᱮᱱ ᱜᱮ ᱥᱚ ᱥᱟᱱᱛᱟᱲᱤ ᱛᱮᱫᱚ᱾ ᱤᱱᱠᱟᱹ ᱜᱮ ᱢᱮᱱᱟᱜᱼᱟ ᱦᱚ᱾ ᱦᱚ ᱫᱚ ᱱᱚᱝᱠᱟ, ᱥᱟᱱᱛᱟᱞᱤ ᱛᱮ ᱦᱚ ᱫᱚ ᱱᱚᱝᱠᱟ᱾ ᱤᱱᱟᱹ ᱛᱟᱭᱚᱢ ᱲᱚ, ᱲᱚ ᱫᱚ ᱱᱚᱝᱠᱟ, ᱲᱚ, ᱲᱚ ᱫᱚ ᱱᱚᱝᱠᱟ, ᱥᱟᱱᱛᱟᱲᱤ ᱛᱮ ᱲᱚ ᱫᱚ ᱱᱚᱝᱠᱟ᱾ ᱛᱟᱨᱯᱚᱨᱮ ᱲᱚᱦᱚ, ᱲᱚᱦᱚ ᱠᱚ ᱢᱮᱛᱟᱜᱼᱟ, ᱲᱚ, ᱚᱦᱚ ᱟᱨ ᱚᱱᱟ ᱫᱚ ᱲᱚᱦᱚ ᱠᱟᱱᱟ᱾ ᱤᱱᱟᱹ ᱛᱟᱭᱚᱢ ᱛᱩᱥᱛᱩ ᱭᱚ, ᱛᱩᱥᱛᱩ ᱭᱚ ᱫᱚ ᱪᱮᱫ ᱞᱮᱠᱟ? ᱱᱚᱝᱠᱟ᱾ ᱴᱷᱤᱠ ᱜᱮᱭᱟ, ᱭᱚ ᱫᱚ ᱱᱚᱝᱠᱟ, ᱛᱩᱥᱛᱩ ᱭᱚ ᱫᱚ ᱱᱚᱣᱟ ᱩᱭ, ᱚᱱᱟ ᱫᱚ ᱭᱚ, ᱭᱚ᱾ ᱤᱱᱟᱹ ᱛᱟᱭᱚᱢ ᱠᱷᱚᱱᱰᱚ ᱛᱚ ᱫᱚ, ᱠᱷᱚᱱᱰᱚ ᱛᱚ ᱫᱚ ᱪᱮᱫ ᱞᱮᱠᱟ? ᱟᱫᱚ ᱫᱚ ᱟᱨ ᱟᱫᱚ ᱚᱱᱩᱥᱟᱨ ᱨᱮ ᱟᱫᱚ ᱚᱝ ᱠᱟᱱᱟ, ᱴᱷᱤᱠ ᱜᱮᱭᱟ᱾ ᱟᱫᱚ ᱚᱝ ᱟᱨ ᱵᱤᱥᱚᱨᱜᱚ ᱨᱮᱫᱚ ᱚ, ᱟᱫᱚ ᱵᱤᱥᱚᱨᱜᱚ ᱨᱮᱫᱚ ᱚ᱾ ᱛᱟᱦᱞᱮ ᱪᱮᱫ ᱦᱩᱭᱱᱟ? ᱟᱫᱚ ᱡᱚ, ᱛᱩᱥᱛᱩ ᱡᱚ, ᱟᱫᱚ ᱨᱚ, ᱥᱟᱱᱛᱟᱲ ᱫᱚ ᱨᱚ ᱫᱚ ᱱᱚᱝᱠᱟ, ᱟᱫᱚ ᱞᱚ ᱠᱟᱱᱟ, ᱥᱟᱱᱛᱟᱲ ᱛᱮ ᱞᱚ ᱫᱚ ᱱᱚᱝᱠᱟ, ᱱᱚᱣᱟ ᱫᱚ ᱵᱚ ᱠᱟᱱᱟ, ᱥᱟᱱᱛᱟᱲ ᱛᱮ ᱵᱚ ᱫᱚ ᱱᱚᱝᱠᱟ, ᱫᱚᱱᱛᱚ ᱥᱚ, ᱯᱮᱴ ᱠᱟᱴᱟ ᱵᱤᱱᱫᱩ ᱥᱚ, ᱛᱟᱞᱮ ᱵᱚᱥᱚ, ᱯᱮᱴ ᱠᱟᱴᱟ ᱵᱤᱱᱫᱩ ᱥᱚ, ᱫᱚᱱᱛᱚ ᱥᱚ ᱨᱮᱭᱟᱜ ᱥᱟᱱᱛᱟᱲᱤ ᱛᱮᱫᱚ ᱢᱤᱫᱴᱮᱡ ᱜᱮ ᱥᱚ ᱢᱮᱱᱟᱜᱼᱟ᱾ ᱚᱱᱟ ᱫᱚ ᱦᱚ ᱠᱟᱱᱟ, ᱱᱚᱣᱟ ᱫᱚ ᱲᱚ ᱠᱚ ᱢᱮᱛᱟᱜᱼᱟ, ᱱᱚᱣᱟ ᱫᱚ ᱲᱚ ᱦᱚ᱾ ᱥᱟᱱᱛᱟᱲ ᱛᱮ ᱲᱚ ᱫᱚ ᱱᱚᱝᱠᱟ, ᱱᱚᱣᱟ ᱫᱚ ᱭᱚ, ᱠᱷᱚᱱᱰᱚ ᱛᱚ, ᱵᱚᱥᱚ, ᱵᱤᱥᱚᱨᱜᱚ᱾ ᱴᱷᱤᱠ ᱜᱮᱭᱟ, ᱱᱤᱛᱚᱜ ᱫᱚ ᱵᱚ ᱪᱮᱫᱟ ᱡᱮ ᱵᱟᱨᱟ ᱠᱷᱟᱲᱤ᱾ ᱴᱷᱤᱠ ᱜᱮᱭᱟ, ᱱᱤᱛᱚᱜ ᱫᱚ ᱵᱟᱨ ᱠᱷᱟᱲᱤ ᱵᱚ ᱪᱮᱫᱟ, ᱢᱮᱱᱫᱚ ᱵᱟᱱᱟᱱ ᱠᱚ ᱪᱮᱫ ᱞᱮᱠᱟ ᱵᱚ ᱚᱞᱟ᱾